ᱛᱚ ᱚᱠᱟ ᱥᱮᱱᱮ ᱪᱟᱞᱟᱜ ᱠᱟᱱᱟ ᱵᱚᱱ ᱧᱮᱞᱮᱭᱟ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱤᱛᱚᱜ ᱫᱚ ᱟᱞᱮ ᱫᱚ ᱮᱠᱪᱩᱭᱮᱞᱤ ᱦᱟᱹᱛᱤ ᱧᱮᱞ ᱱᱟᱦᱟᱜ ᱞᱮ ᱦᱮᱡ ᱟᱠᱟᱱᱟ᱾ ᱛᱚ ᱟᱹᱰᱤ ᱵᱚᱛᱚᱨ ᱜᱮ ᱱᱟᱦᱟᱜ ᱤᱧ ᱵᱩᱡᱷᱟᱹᱣᱮᱫᱼᱟ, ᱤᱧ ᱥᱟᱢᱱᱟ ᱨᱮ ᱢᱤᱱᱟᱹᱧᱟ᱾ ᱛᱚ ᱟᱯᱮ ᱦᱚᱸ ᱧᱮᱞ ᱧᱚᱜ ᱦᱚᱪᱚ ᱯᱮᱭᱟ ᱛᱚᱵᱮ ᱦᱟᱹᱛᱤ ᱚᱠᱟ ᱞᱮᱠᱟᱱᱟᱭ᱾ ᱟᱨ ᱱᱩᱠᱩ ᱯᱮ ᱧᱮᱞ ᱫᱟᱲᱮᱭᱟᱜ ᱠᱟᱱᱟ, ᱱᱩᱠᱩ ᱦᱚᱸ ᱦᱟᱹᱛᱤ ᱧᱮᱞ ᱠᱚ ᱦᱮᱡ ᱟᱠᱟᱱᱟ, ᱵᱚᱛᱚᱨ ᱛᱮᱠᱚ ᱛᱤᱸᱜᱩ ᱟᱠᱟᱱᱟ᱾ ᱛᱚ ᱤᱧ ᱥᱟᱢᱟᱝ ᱨᱮ ᱦᱟᱹᱛᱤ ᱢᱮᱱᱟᱭᱟ, ᱩᱱᱤ ᱦᱚᱸᱵᱚᱱ ᱠᱟᱹᱡ ᱵᱚᱱ ᱧᱮᱞ ᱧᱚᱜ ᱞᱮᱜᱮ ᱚᱠᱟ ᱞᱮᱠᱟ ᱧᱮᱞᱚᱜ ᱠᱟᱱᱟ ᱟᱨ ᱪᱮᱫ ᱮ ᱪᱤᱠᱟᱹᱭᱮᱫᱼᱟ᱾ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱫᱚ ᱦᱩᱭᱩᱜ ᱠᱟᱱᱟ ᱵᱤᱨ ᱦᱟᱹᱛᱤ, ᱫᱟᱸᱛᱟ ᱠᱟᱱᱟᱭ ᱱᱟᱦᱟᱜ, ᱫᱟᱸᱛᱟ ᱠᱚ ᱧᱮᱞᱚᱜ ᱠᱟᱱ ᱛᱟᱭᱟ᱾ ᱟᱨ ᱱᱚᱣᱟ ᱥᱟᱶᱛᱮ ᱟᱨᱦᱚᱸ ᱱᱟᱜ ᱚᱠᱟ ᱠᱚᱨᱮ ᱢᱮᱱᱟᱜ ᱠᱚᱣᱟ ᱵᱤᱨ ᱨᱮ, ᱚᱱᱟ ᱢᱟ ᱵᱟᱝ ᱵᱟᱲᱟᱭᱚᱜ ᱠᱟᱱᱟ᱾ ᱵᱟᱲᱟᱭᱚᱜ ᱠᱟᱱ ᱜᱮ ᱱᱩᱭ ᱢᱮᱱᱟᱭ, ᱢᱟᱱᱮ ᱱᱚᱣᱟ ᱵᱤᱨ ᱱᱟᱦᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱣᱟ ᱵᱤᱨ ᱱᱟᱦᱟᱜ, ᱱᱚᱣᱟ ᱵᱤᱨ ᱫᱷᱟᱨᱮ ᱠᱚᱨᱮ ᱟᱨᱦᱚᱸ ᱱᱟᱦᱟᱜ ᱢᱮᱱᱟᱜ ᱠᱚᱜᱮᱭᱟ᱾ ᱛᱚ ᱚᱱᱟ ᱠᱷᱟᱹᱛᱤᱨ ᱟᱨᱦᱚᱸ ᱵᱚᱛᱚᱨ ᱞᱮ ᱵᱩᱡᱷᱟᱹᱣᱮᱫᱼᱟ, ᱯᱟᱞᱮ ᱱᱚᱛᱮ ᱠᱷᱚᱱ ᱦᱚᱸᱠᱚ ᱚᱰᱚᱠ ᱫᱟᱲᱮᱭᱟᱜᱼᱟ, ᱚᱱᱟ ᱵᱟᱝ ᱞᱟᱹᱭᱩᱜ ᱠᱟᱱᱟ᱾ ᱟᱫᱚ ᱱᱚᱛᱮ ᱠᱷᱚᱱᱟᱜ ᱯᱷᱚᱴᱠᱟ ᱠᱚᱠᱚ ᱰᱷᱟᱭᱮᱜᱼᱟ ᱟᱨ ᱤᱧ ᱦᱚᱧ ᱵᱚᱛᱚᱨᱚᱜ ᱠᱟᱱ ᱜᱮᱭᱟ, ᱯᱟᱞᱮ ᱱᱚᱛᱮ ᱫᱟᱹᱲ ᱦᱮᱡ ᱮᱢᱟᱱᱚᱜᱼᱟᱭ᱾ ᱟᱹᱰᱤ ᱵᱚᱛᱚᱨ ᱜᱮ ᱧᱮᱞᱚᱜ ᱠᱟᱱᱟ, ᱴᱟᱴᱠᱟ ᱜᱮ ᱦᱚᱭᱛᱳ ᱫᱟᱹᱲ ᱦᱮᱡ ᱫᱟᱲᱮᱭᱟᱜᱼᱟ᱾ ᱚᱱᱮ ᱧᱮᱞ ᱫᱟᱲᱮᱭᱟᱜ ᱠᱟᱱ ᱯᱮ, ᱱᱤᱛᱚᱜ ᱫᱚ ᱱᱟᱦᱟᱜ ᱡᱚᱢᱮᱜᱼᱟ ᱱᱟᱦᱟᱜ, ᱚᱱᱟ ᱠᱷᱤᱡᱩᱨᱮ ᱜᱚᱦᱚᱲ ᱛᱩᱫ ᱟᱠᱟᱫᱼᱟ ᱱᱟᱦᱟᱜ ᱟᱨ ᱞᱮᱵᱮᱫ ᱜᱩᱸᱰᱟᱹᱭᱮᱜᱼᱟ, ᱟᱨ ᱚᱱᱟ ᱨᱮᱱᱟᱜ ᱪᱮᱫ ᱫᱟᱹᱞ ᱠᱚ ᱥᱮ ᱪᱮᱫ ᱠᱚ ᱱᱟᱦᱟᱜ ᱚᱱᱟ ᱠᱚᱭ ᱡᱚᱢᱮᱜᱼᱟ ᱱᱟᱦᱟᱜ᱾ ᱟᱨ ᱚᱠᱚᱭ ᱠᱚ ᱚᱠᱟ ᱠᱚᱨᱮ ᱦᱟᱹᱛᱤ ᱯᱮ ᱧᱮᱞ ᱟᱠᱟᱫ ᱠᱚᱣᱟ, ᱠᱚᱢᱮᱱᱴ ᱠᱟᱛᱮ ᱞᱟᱹᱭ ᱯᱮ᱾ ᱤᱧ ᱢᱟ ᱵᱟᱹᱧ, ᱛᱮᱦᱮᱧ ᱜᱮ ᱢᱮᱫ ᱛᱮᱧ ᱧᱮᱞᱮ ᱠᱟᱱᱟ, ᱟᱹᱰᱤ ᱵᱚᱛᱚᱨ ᱜᱮ ᱧᱮᱞᱚᱜ ᱠᱟᱱᱟᱭ᱾ ᱛᱚ ᱠᱷᱤᱡᱩᱨ ᱱᱟᱦᱟᱜ ᱚᱠᱟ ᱞᱮᱠᱟᱭ ᱞᱮᱵᱮᱫ ᱨᱟᱹᱯᱩᱫ ᱠᱮᱜᱼᱟ, ᱚᱱᱟ ᱯᱮ ᱧᱮᱞ ᱫᱟᱲᱮᱭᱟᱜ ᱠᱟᱱ ᱜᱮᱭᱟ᱾ ᱠᱷᱤᱡᱩᱨ ᱱᱟᱦᱟᱜ ᱚᱱᱮ ᱞᱮᱵᱮᱫ ᱨᱟᱹᱯᱩᱫ ᱠᱮᱜᱼᱟᱭ, ᱞᱮᱵᱮᱫ ᱨᱟᱹᱯᱩᱫ ᱠᱮᱫ ᱯᱚᱨᱮ ᱚᱱᱟ ᱱᱟᱦᱟᱜ ᱯᱨᱟᱭ ᱪᱮᱫ ᱮ ᱪᱤᱠᱟᱹᱭᱟ ᱵᱚᱱ ᱧᱮᱞᱮᱭᱟ᱾ ᱪᱮᱫ ᱮ ᱪᱤᱠᱟᱹᱭᱟ ᱱᱟᱦᱟᱜ ᱚᱱᱟ ᱠᱷᱤᱡᱩᱨ? ᱚᱱᱟᱭ ᱨᱟᱹᱯᱩᱫ ᱠᱮᱜᱼᱟ ᱱᱟᱦᱟᱜ᱾ ᱛᱚ ᱨᱟᱹᱯᱩᱫ ᱠᱮᱫ ᱯᱚᱨᱮ ᱪᱮᱫ ᱮ ᱪᱤᱠᱟᱹᱭᱟ ᱧᱮᱞᱮᱭᱟ ᱵᱚᱱ᱾ ᱦᱳᱭᱛᱳ ᱠᱟᱴᱟ ᱨᱮ ᱡᱟᱹᱱᱩᱢ ᱢᱮᱱᱟᱭ ᱪᱮᱫ ᱪᱚᱝ ᱛᱩᱞ ᱜᱚᱫ ᱠᱮᱫ ᱛᱟᱭᱟ ᱱᱟᱦᱟᱜ᱾ ᱦᱟᱱᱮ ᱥᱩᱸᱰ ᱛᱮ ᱛᱩᱞ ᱠᱮᱜᱼᱟᱭ ᱱᱤᱛᱚᱜ ᱱᱟᱦᱟᱜ᱾ ᱥᱩᱸᱰ ᱛᱮ ᱛᱩᱞ ᱠᱮᱜᱼᱟᱭ᱾ ᱛᱩᱞ ᱠᱮᱜᱼᱟᱭ ᱥᱩᱸᱰ ᱛᱮ᱾ ᱥᱩᱸᱰ ᱛᱮ ᱛᱩᱞ ᱠᱮᱜᱼᱟᱭ ᱯᱚᱨᱮ ᱦᱟᱸᱜ ᱚᱱᱟ ᱞᱮᱵᱮᱫ ᱠᱮᱜᱼᱟ ᱱᱟᱦᱟᱜ᱾ ᱞᱮᱵᱮᱫ ᱠᱮᱫ, ᱦᱟᱱᱮ ᱠᱷᱩᱵ ᱡᱳᱨᱮ ᱞᱮᱵᱮᱫ ᱠᱮᱜᱼᱟ᱾ ᱠᱷᱩᱵ ᱡᱳᱨᱮ ᱞᱮᱵᱮᱫ ᱠᱮᱜᱼᱟ᱾ ᱠᱷᱩᱵ ᱡᱳᱨᱮ ᱞᱮᱵᱮᱫ ᱜᱩᱸᱰᱟᱹ ᱠᱮᱜᱼᱟ ᱱᱟᱦᱟᱜ᱾ ᱞᱮᱵᱮᱫ ᱜᱩᱸᱰᱟᱹᱭᱮᱜᱼᱟᱭ᱾ ᱯᱩᱨᱟᱹᱭ ᱞᱮᱵᱮᱫ ᱜᱩᱸᱰᱟᱹᱭᱮᱜᱼᱟ᱾ ᱤᱱᱟᱹ ᱯᱚᱨᱮ ᱪᱮᱫ ᱮ ᱪᱤᱠᱟᱹᱭᱮᱜᱼᱟ ᱧᱮᱞᱮᱭᱟᱵᱚᱱ᱾ ᱛᱟᱯᱚᱨᱮ ᱪᱮᱫ ᱮ ᱪᱤᱠᱟᱹᱭᱮᱫᱼᱟ, ᱪᱮᱫ ᱮ ᱪᱤᱠᱟᱹᱭᱮᱫᱼᱟ? ᱯᱩᱨᱟᱹ ᱟᱯᱮ ᱯᱟᱹᱪᱷᱞᱟᱹ ᱥᱮᱱ ᱫᱟᱹᱲ ᱞᱟᱹᱜᱤᱫ ᱦᱚᱸ ᱤᱧ ᱫᱚ ᱯᱨᱟᱭ ᱨᱮᱰᱤ ᱦᱮᱱᱟᱜ ᱢᱤᱱᱟᱹᱧ ᱜᱮᱭᱟ ᱱᱟᱦᱟᱜ᱾ ᱤᱧ ᱫᱚ ᱦᱟᱱᱛᱮ ᱜᱤᱧ ᱫᱟᱹᱲᱟ, ᱤᱧ ᱫᱚ᱾ ᱚᱪᱚᱜ ᱯᱮ ᱡᱮ ᱯᱟᱹᱪᱷᱞᱟᱹ ᱠᱚᱨᱮ, ᱴᱟᱴᱠᱟ ᱱᱚᱛᱮ ᱥᱟᱢᱟᱝ ᱠᱟᱱ ᱠᱷᱟᱱ ᱫᱟᱹᱲ ᱠᱮᱜᱼᱟ ᱱᱟᱦᱟᱜ᱾ ᱞᱮᱵᱮᱫ, ᱩᱱᱟᱹᱜ ᱡᱳᱨ ᱛᱮ ᱞᱮᱵᱮᱫᱚᱜᱼᱟ᱾ ᱛᱚ᱾ ᱟᱫᱚ ᱤᱧ ᱦᱚᱸ ᱵᱟᱹᱧ ᱪᱟᱞᱟᱜᱼᱟ᱾ ᱪᱮᱫ ᱮ ᱪᱤᱠᱟᱹᱭᱟ ᱦᱟᱯᱮ ᱥᱮ, ᱞᱮᱵᱮᱫ ᱢᱟ ᱞᱮᱵᱮᱫ ᱜᱩᱸᱰᱟᱹ ᱟᱠᱟᱫ ᱱᱟᱦᱟᱜ᱾ ᱪᱮᱫ ᱮ ᱪᱤᱠᱟᱹᱭᱟ ᱚᱱᱟ ᱠᱷᱤᱡᱩᱨ ᱫᱟᱨᱮ ᱱᱟᱦᱟᱜ? ᱚ, ᱯᱩᱨᱟᱹᱭ ᱢᱟᱱᱮ ᱪᱟᱜᱟᱲ ᱠᱮᱜᱼᱟᱭ, ᱦᱟᱱᱛᱮ ᱱᱟᱛᱮ ᱢᱟᱱᱮ ᱯᱟᱥᱱᱟᱣ ᱠᱮᱜᱼᱟ ᱱᱟᱦᱟᱜ᱾ ᱯᱩᱨᱟᱹ ᱞᱮᱵᱮᱫ ᱯᱚᱥᱟᱜ ᱠᱮᱫ ᱛᱮ ᱯᱟᱥᱱᱟᱣ ᱠᱮᱜᱼᱟ ᱱᱟᱦᱟᱜ᱾ ᱯᱮ ᱧᱮᱞ ᱫᱟᱲᱮᱭᱟᱜ ᱠᱟᱱ ᱜᱮᱭᱟ ᱯᱩᱨᱟᱹ, ᱟᱯᱮ ᱦᱚᱸ ᱯᱨᱟᱭ ᱯᱮ ᱧᱮᱞᱮᱫ ᱜᱮᱭᱟ ᱱᱟᱦᱟᱜ᱾ ᱯᱩᱨᱟᱹ ᱢᱟᱱᱮ ᱯᱟᱥᱱᱟᱣ ᱠᱮᱜᱼᱟ ᱚᱱᱟ ᱠᱷᱤᱡᱩᱨ ᱫᱟᱨᱮ ᱫᱚ ᱱᱟᱦᱟᱜ᱾ ᱛᱟᱨᱯᱚᱨᱮ ᱪᱮᱫ ᱮ ᱪᱤᱠᱟᱹᱭᱟ? ᱚ, ᱚᱱᱟ ᱵᱷᱤᱛᱤᱨ ᱨᱮᱱᱟᱜ ᱡᱟᱦᱟᱸ ᱡᱮ ᱱᱚᱨᱚᱢ ᱡᱤᱱᱤᱥ, ᱥᱤᱵᱤᱞ ᱥᱤᱵᱤᱞ ᱡᱤᱱᱤᱥ ᱢᱮᱱᱟᱜ ᱫᱚ, ᱚᱱᱮ ᱚᱱᱟ ᱠᱚ ᱩᱱᱤ ᱡᱚᱢ ᱠᱮᱜᱼᱟᱭ᱾ ᱧᱮᱞ ᱫᱟᱲᱮᱭᱟᱭ ᱠᱟᱱ ᱜᱮᱭᱟ ᱯᱮ, ᱚᱱᱮ ᱡᱚᱢᱮᱜᱼᱟᱭ᱾ ᱫᱩᱲᱩᱵ ᱠᱟᱛᱮᱧ ᱠᱚᱭᱚᱜ ᱮᱭᱟ᱾ ᱴᱟᱴᱠᱟ ᱠᱮᱢᱮᱨᱟ ᱪᱟᱹᱞᱩ ᱞᱮᱫᱼᱟ, ᱡᱩᱢᱤᱝ ᱠᱟᱜ ᱤᱧ ᱢᱟ ᱡᱮ ᱴᱟᱴᱠᱟ ᱥᱟᱢᱱᱮ᱾ ᱯᱩᱨᱟᱹ ᱛᱚ ᱵᱟᱲᱟᱭᱚᱜ ᱠᱟᱱᱟ, ᱟᱵᱚ ᱦᱟᱹᱛᱤ ᱵᱟᱡᱩ, ᱱᱩᱠᱩ ᱟᱵᱚ ᱡᱟᱦᱟᱸᱭ ᱦᱟᱲᱟᱢᱵᱟ ᱛᱮᱠᱚ ᱠᱚ ᱢᱮᱛᱟ ᱠᱚ ᱠᱟᱱᱟ, ᱱᱩᱠᱩ ᱫᱚ ᱱᱟᱦᱟᱜ ᱦᱟᱲᱟᱢᱵᱟ ᱵᱚᱱ ᱢᱮᱛᱟ ᱠᱚᱣᱟ᱾ ᱛᱚ ᱱᱩᱠᱩ ᱫᱚ ᱠᱷᱤᱡᱩᱨ ᱫᱚ ᱱᱟᱦᱟᱜ ᱠᱷᱩᱵ ᱡᱳᱨ ᱠᱚ ᱠᱩᱥᱤᱭᱟᱜᱼᱟ ᱪᱮᱫ ᱪᱚᱝ, ᱚᱱᱟ ᱠᱷᱟᱹᱛᱤᱨ ᱜᱮ ᱱᱟᱦᱟᱜ ᱠᱷᱤᱡᱩᱨ ᱜᱮ ᱱᱟᱦᱟᱜ ᱮ ᱜᱚᱦᱚᱲ ᱨᱟᱹᱯᱩᱫ ᱠᱟᱛᱮ ᱱᱟᱦᱟᱜ ᱮ ᱡᱚᱢᱮᱜᱼᱟ᱾ ᱵᱟᱠᱷᱟᱱ ᱢᱟ ᱥᱟᱨᱡᱚᱢ ᱫᱟᱨᱮ ᱠᱚ ᱢᱮᱱᱟᱜ ᱠᱚᱣᱟ, ᱥᱟᱨᱡᱚᱢ ᱫᱟᱨᱮ ᱠᱚ ᱦᱩᱱᱟᱹᱝ ᱮ ᱡᱚᱢ ᱠᱮᱭᱟ ᱦᱩᱱᱟᱹᱝ, ᱚᱱᱟ ᱫᱚ ᱵᱟᱭ ᱡᱚᱢᱟ᱾ ᱛᱚ ᱠᱷᱤᱡᱩᱨ ᱜᱮ ᱱᱟᱦᱟᱜ ᱛᱚ ᱡᱟᱹᱥᱛᱤ ᱠᱟᱨᱛᱮ ᱱᱩᱠᱩ ᱫᱚᱠᱚ ᱠᱩᱥᱤᱭᱟᱜᱼᱟ᱾ ᱛᱚ ᱦᱟᱯᱮᱭᱟ, ᱟᱞᱚ ᱯᱮ ᱵᱚᱞᱚ ᱦᱚᱪᱚᱧᱟ᱾ ᱛᱚ ᱱᱚᱜᱼᱚᱭ ᱯᱮ ᱧᱮᱞ ᱫᱟᱲᱮᱭᱟᱭ ᱠᱟᱱ ᱜᱮᱭᱟ, ᱦᱟᱹᱛᱤ ᱯᱩᱨᱟᱹ ᱡᱳᱨᱥᱳᱨᱮ ᱪᱷᱩᱴᱟᱹᱣ ᱠᱟᱱᱟ ᱡᱚᱢ᱾ ᱟᱨ ᱤᱧ ᱥᱟᱶᱛᱮ ᱱᱩᱠᱩ ᱠᱚ ᱢᱮᱱᱟᱜ ᱠᱚᱣᱟ, ᱧᱮᱧᱮᱞ ᱱᱩᱠᱩ ᱠᱚᱠᱚ ᱦᱮᱡ ᱟᱠᱟᱱᱟ᱾ ᱟᱨ ᱛᱤᱱᱟᱹᱜ ᱯᱷᱚᱴᱠᱟ ᱦᱮᱱᱟᱭᱟ? ᱟᱨ ᱛᱤᱱᱟᱹᱜ ᱯᱷᱚᱴᱠᱟ ᱦᱮᱱᱟᱜᱼᱟ? ᱰᱟᱴᱟ ᱵᱟᱨᱭᱟ ᱛᱮ ᱵᱷᱟᱫᱨᱮ ᱨᱮ ᱦᱩᱭᱩᱜ ᱠᱟᱱᱟ, ᱵᱷᱤᱛᱤᱨ ᱟᱨ ᱭᱟᱢ ᱫᱟᱱᱟᱝ ᱠᱤᱫᱤᱧ ᱫᱚ᱾ ᱳᱭ, ᱦᱚᱴᱚ, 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 ᱢᱮᱭᱟ, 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 ᱵᱨᱮᱠ ᱱᱟ, ᱟᱹᱪᱩᱨ ᱠᱮᱜᱼᱟ, ᱵᱨᱮᱠ ᱟᱹᱪᱩᱨ ᱠᱮᱜᱼᱟ, ᱱᱟᱛᱮ ᱟᱹᱪᱩᱨ ᱠᱮᱜᱼᱟ, ᱟᱹᱪᱩᱨ ᱠᱮᱜᱼᱟ, ᱟᱹᱪᱩᱨ ᱠᱮᱜᱼᱟ, ᱟᱹᱪᱩᱨ ᱠᱮᱜᱼᱟ, ᱚᱪᱚᱜ ᱯᱮ, ᱚᱪᱚᱜ ᱯᱮ, ᱚᱪᱚᱜ ᱯᱮ᱾ ᱵᱷᱟᱜᱚ ᱵᱷᱟᱭ᱾ ᱦᱳᱭ᱾ ᱢᱮᱭᱟ, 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 ᱠᱷᱤᱡᱩᱨ, ᱢᱮᱭᱟ, ᱛᱩᱞ ᱠᱮᱜᱼᱟᱭ, ᱛᱩᱞ ᱠᱮᱜᱼᱟᱭ᱾ ᱛᱩᱞ ᱠᱮᱜᱼᱟᱭ, ᱛᱩᱞ᱾ ᱚᱪᱚᱜ ᱢᱮᱭᱟ᱾ ᱛᱚ ᱠᱷᱤᱡᱩᱨ ᱫᱚ ᱱᱟᱦᱟᱜ ᱯᱩᱨᱟᱹ ᱱᱟᱭ ᱦᱟᱱᱮ ᱜᱟᱢᱪᱷᱟ ᱠᱚ ᱚᱠᱟ ᱞᱮᱠᱟᱭ ᱨᱩᱠᱩᱭᱮᱜᱼᱟ, ᱤᱣᱤᱨᱚᱜ ᱠᱟᱱᱟᱭ ᱜᱟᱢᱪᱷᱟ ᱠᱚᱛᱮ᱾ ᱚᱪᱚᱜ ᱢᱮᱭᱟ ᱵᱟᱹᱯᱤ, ᱚᱪᱚᱜ ᱢᱮ, ᱥᱚᱡᱷᱮ ᱠᱚᱭᱚᱜ ᱠᱟᱭ᱾ ᱵᱟᱹᱯᱤ, ᱚᱪᱚᱜ ᱢᱮ, ᱵᱟᱹᱯᱤ, ᱚᱪᱚᱜ ᱢᱮ᱾ ᱦᱟᱯᱮ, ᱵᱟᱹᱧ ᱪᱟᱞᱟᱜ ᱠᱟᱱ ᱜᱮ ᱤᱧ ᱫᱚ, ᱡᱷᱟᱹᱞ ᱠᱷᱚᱱ ᱜᱮ ᱡᱟᱧ ᱧᱮᱞ᱾ ᱛᱚ ᱱᱩᱠᱩ ᱯᱮ ᱧᱮᱞ ᱫᱟᱲᱮᱭᱟᱜ ᱠᱟᱱᱟ, ᱦᱚᱲ ᱠᱚ ᱯᱩᱨᱟᱹ ᱠᱚ ᱧᱮᱧᱮᱞ ᱠᱚ ᱦᱟᱸᱜ ᱠᱚ ᱦᱮᱡ ᱟᱠᱟᱱᱟ, ᱦᱟᱹᱛᱤ ᱧᱮᱧᱮᱞ᱾ ᱚᱸᱰᱮ ᱫᱚ ᱜᱟᱹᱰᱤ ᱛᱮᱫᱚ, ᱚᱸᱰᱮ ᱫᱚ ᱜᱟᱹᱰᱤ ᱫᱚᱢ ᱞᱟᱫᱮᱭᱟ ᱞᱟᱹᱜᱤᱫ ᱟᱢ ᱫᱚ᱾ ᱟᱨ ᱚᱱᱟ ᱥᱟᱶᱛᱮ ᱟᱨᱦᱚᱸ ᱱᱩᱠᱩ ᱠᱚ ᱢᱮᱱᱟᱜ ᱠᱚᱣᱟ ᱱᱟᱛᱮ ᱨᱮ᱾ ᱛᱚ ᱱᱤᱛᱚᱜ ᱫᱚ ᱛᱤᱸᱜᱩ ᱠᱟᱛᱮ ᱱᱟᱦᱟᱜ ᱮ ᱡᱚᱢᱮᱜᱼᱟ ᱱᱟᱦᱟᱜ᱾ ᱯᱮ ᱧᱮᱞ ᱫᱟᱲᱮᱭᱟᱭ ᱠᱟᱱ ᱜᱮᱭᱟ, ᱯᱩᱨᱟᱹ ᱡᱚᱢᱮᱜᱼᱟ ᱠᱩᱴᱨᱩ ᱠᱩᱴᱨᱩ᱾ ᱦᱳᱭ, ᱚᱠᱚᱭ ᱠᱚ ᱡᱩᱫᱤ ᱡᱚᱢ ᱥᱟᱱᱟᱭᱮᱫ ᱯᱮ ᱠᱷᱟᱱ ᱦᱟᱹᱛᱤ ᱥᱟᱞᱟᱜ᱾ ᱟᱭᱟ᱾ ᱟᱞᱚᱢ ᱟᱛᱟᱨᱟ ᱱᱤᱛᱚᱜ᱾ ᱱᱤᱛᱚᱜ ᱱᱚᱣᱟ ᱠᱚᱨᱮ ᱟᱞᱚᱢ, ᱟᱢ ᱪᱟᱞᱟᱜ, ᱦᱟᱱᱮ ᱫᱚ ᱪᱟᱞᱟᱜ ᱢᱮ᱾ ᱟᱡ ᱥᱩᱨ ᱪᱟᱞᱟᱜ ᱫᱚᱢ ᱟᱛᱟᱨ ᱫᱟᱲᱮᱭᱟᱜ ᱠᱷᱟᱱ ᱟᱛᱟᱨ ᱢᱮ, ᱵᱟᱝᱠᱷᱟᱱ ᱟᱞᱚᱢ ᱟᱛᱟᱨᱟ᱾ ᱟᱡ ᱟᱡ ᱛᱮᱢ ᱫᱟᱹᱲᱟ᱾ ᱵᱟᱠᱚ ᱵᱟᱲᱟᱭ ᱠᱟᱱᱟ᱾ ᱦᱮᱡ ᱦᱚᱪᱚ ᱟᱠᱚ ᱢᱮ, ᱩᱱᱠᱩᱣᱟᱜ ᱢᱚᱡᱟ ᱠᱟᱹᱡ ᱵᱚᱱ ᱧᱮᱞ ᱧᱚᱜᱟ ᱠᱟᱹᱡ᱾ ᱪᱮᱫ ᱞᱮᱠᱟ ᱜᱟᱹᱰᱤ ᱠᱚ ᱤᱭᱟᱹ ᱟᱠᱟᱫ ᱫᱚ, ᱵᱟᱴᱟ ᱵᱟᱴᱟ ᱦᱩᱭᱩᱜᱼᱟ᱾ ᱪᱮᱫ? ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱠᱷᱤᱡᱩᱨ ᱚᱠᱟ ᱞᱮᱠᱟᱭ ᱡᱚᱢ ᱟᱠᱟᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱡᱚᱢ ᱟᱠᱟᱜᱼᱟ, ᱱᱚᱜᱼᱚᱭ ᱡᱚᱢ ᱟᱠᱟᱜᱼᱟ, ᱱᱚᱜᱼᱚᱭ ᱠᱚ ᱜᱩᱲᱫᱟᱹᱣ ᱟᱠᱟᱜᱼᱟ᱾ ᱟᱨ ᱱᱤᱛᱚᱜ ᱫᱚ ᱩᱱᱤ ᱡᱚᱢ ᱠᱟᱛᱮ ᱱᱟᱦᱟᱜ ᱢᱚᱱᱮ ᱢᱚᱱᱮᱛᱮ ᱛᱟᱲᱟᱢ ᱟᱠᱟᱜᱼᱟᱭ ᱱᱟᱦᱟᱜ᱾ ᱛᱚ ᱚᱠᱟ ᱥᱮᱱᱮ ᱪᱟᱞᱟᱜ ᱠᱟᱱᱟ ᱵᱚᱱ ᱧᱮᱞᱮᱭᱟ᱾ ᱟᱹᱰᱤ ᱵᱷᱚᱭᱚᱝᱠᱟᱨ ᱜᱮ ᱧᱮᱞᱚᱜ ᱠᱟᱱᱟᱭ᱾ ᱚᱠᱟ ᱥᱮᱱᱮ ᱛᱟᱲᱟᱢ ᱟᱠᱟᱜᱼᱟ ᱵᱚᱱ ᱧᱮᱞᱮᱭᱟ, ᱚᱠᱟ ᱥᱮᱱᱮ ᱪᱟᱞᱟᱜ ᱠᱟᱱᱟ᱾ ᱛᱚ ᱵᱩᱬᱩᱣᱟᱹ ᱦᱟᱹᱛᱤ ᱫᱚ ᱱᱟᱦᱟᱜ ᱱᱚᱜᱼᱚ ᱱᱚᱝᱠᱟ ᱰᱮᱧᱡᱟᱨ ᱠᱚ ᱧᱮᱞᱚᱜᱼᱟ᱾ ᱛᱮᱦᱮᱧ ᱢᱮᱫ ᱛᱮ ᱧᱮᱞ ᱦᱩᱭᱩᱜ ᱠᱟᱱᱟ᱾ ᱛᱚ ᱢᱚᱦᱰᱟᱭᱮᱱᱟᱭ᱾ ᱛᱚ ᱱᱩᱭ ᱫᱚ ᱱᱟᱜ ᱥᱤᱫᱷᱟᱹ ᱱᱟᱜ ᱢᱚᱦᱰᱟ ᱟᱠᱟᱱᱟ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱠᱚᱲᱟ ᱠᱚ ᱱᱟᱜ ᱯᱩᱨᱟᱹ ᱠᱚ ᱯᱟᱸᱡᱟ ᱟᱠᱟᱫᱮᱭᱟ ᱱᱟᱜ᱾ ᱯᱮ ᱧᱮᱞ ᱫᱟᱲᱮᱭᱟᱠᱚ ᱠᱟᱱᱟ ᱵᱤᱨ ᱫᱷᱟᱨᱮ ᱫᱷᱟᱨᱮ ᱛᱮ᱾ ᱟᱨ ᱱᱩᱠᱩ ᱫᱚ ᱱᱟᱜ ᱢᱚᱱᱮ ᱛᱮᱫᱚ ᱱᱟᱜ ᱠᱚ ᱞᱟᱜᱟᱭ ᱠᱟᱱ ᱛᱟᱵᱚᱱᱟ ᱱᱟᱜ᱾ ᱟᱨ ᱱᱩᱠᱩ ᱠᱚ ᱦᱤᱡᱩᱜ ᱠᱟᱱᱟ, ᱦᱚᱲ ᱠᱚᱯᱮ ᱧᱮᱞ ᱫᱟᱲᱮᱭᱟᱠᱚ ᱠᱟᱱᱟ᱾ ᱛᱚ ᱱᱚᱛᱮ ᱯᱟᱹᱪᱷᱞᱟᱹ ᱦᱚᱸ ᱠᱚᱭᱚᱜ ᱫᱚᱭ ᱠᱚᱭᱚᱜ ᱨᱩᱣᱟᱹᱲᱮᱫ ᱜᱮᱭᱟ, ᱢᱟᱱᱮ ᱯᱟᱞᱮᱫ ᱡᱟᱦᱟᱱᱟᱜ ᱠᱚ ᱡᱟᱦᱟᱸ ᱪᱤᱠᱟᱹᱧ ᱠᱟᱱᱟ, ᱚᱱᱟ ᱠᱷᱟᱹᱛᱤᱨ ᱠᱚᱭᱚᱜ ᱫᱚᱭ ᱠᱚᱭᱚᱜ ᱨᱩᱣᱟᱹᱲᱮᱫ ᱜᱮᱭᱟ᱾ ᱧᱮᱞ ᱫᱟᱲᱮᱭᱟᱜ ᱠᱟᱱᱟ, ᱵᱤᱨ ᱨᱮ ᱟᱹᱪᱩᱨ ᱵᱟᱲᱟᱜ ᱠᱟᱱᱟ, ᱢᱟᱱᱮ ᱚᱠᱟ ᱥᱮᱱᱮ ᱪᱟᱞᱟᱜᱼᱟ᱾ ᱵᱤᱨ ᱥᱮᱱ ᱜᱮ ᱱᱟᱦᱟᱜ ᱮ ᱵᱚᱞᱚᱱ ᱞᱟᱹᱜᱤᱫ ᱥᱮ ᱥᱚᱡᱷᱮ ᱦᱟᱱᱛᱮ ᱯᱟᱨᱚᱢᱚᱜ ᱞᱟᱹᱜᱤᱫ ᱱᱟᱦᱟᱜ᱾ ᱛᱚ ᱱᱩᱜᱼᱩᱭ ᱛᱟᱲᱟᱢ ᱟᱠᱟᱫᱼᱟ ᱵᱟᱹᱭ ᱵᱟᱹᱭ ᱛᱮ, ᱚᱠᱟ ᱥᱮᱱᱮ ᱪᱟᱞᱟᱜ ᱠᱟᱱᱟ ᱱᱟᱦᱟᱜ᱾ ᱛᱚ ᱢᱟᱲᱟᱝ ᱥᱮᱱ ᱨᱮᱦᱚᱸ ᱠᱚᱲᱟ ᱠᱚ ᱦᱩᱨᱤᱭᱮᱜᱼᱟ, ᱟᱨ ᱱᱚᱛᱮ ᱯᱟᱹᱪᱷᱞᱟᱹ ᱥᱮᱱ ᱨᱮᱦᱚᱸ ᱢᱮᱱᱟᱜ ᱞᱮᱭᱟ᱾ ᱚᱠᱟ ᱥᱮᱱᱮ ᱪᱟᱞᱟᱜ ᱠᱟᱱᱟ ᱱᱟᱦᱟᱜ᱾ ᱵᱚᱞᱚ ᱞᱟᱹᱜᱤᱫ ᱠᱚᱬ ᱨᱮ᱾ ᱨᱮᱜᱮ ᱪᱟᱞᱟᱣ ᱫᱟᱲᱮᱭᱟᱜᱼᱟ ᱥᱮᱛᱟ᱾ ᱥᱮᱛᱟ᱾ ᱧᱮᱞ ᱫᱟᱲᱮᱭᱟᱠᱚ ᱠᱟᱱᱟ ᱦᱟᱹᱛᱤ ᱧᱮᱞ ᱦᱟᱸᱜ, ᱱᱩᱠᱩ ᱜᱟᱹᱲᱤ ᱠᱚᱛᱮ ᱠᱚ ᱦᱚᱸ ᱚᱪᱚᱱ ᱥᱮᱭᱟᱲᱮ ᱚᱪᱚᱱ᱾ ᱛᱚ ᱱᱩᱠᱩ ᱯᱮ ᱧᱮᱞ ᱫᱟᱲᱮᱭᱟᱠᱚ ᱠᱟᱱᱟ, ᱦᱟᱹᱛᱤ ᱧᱮᱞ ᱦᱟᱸᱜ ᱠᱚ ᱦᱮᱡ ᱟᱠᱟᱱᱟ ᱡᱳᱨᱥᱳᱨ᱾ ᱦᱟᱹᱛᱤ ᱚᱠᱟ ᱞᱮᱠᱟ ᱠᱚ ᱧᱮᱞᱚᱜᱼᱟ, ᱚᱱᱟ ᱠᱷᱟᱹᱛᱤᱨ ᱦᱟᱸᱜ ᱱᱩᱠᱩ ᱠᱚ ᱦᱮᱡ ᱟᱠᱟᱱᱟ ᱯᱩᱨᱟᱹ᱾ ᱦᱮᱸ? ᱦᱟᱱᱛᱮ ᱟᱨᱦᱚᱸ ᱚᱠᱟᱨᱮ ᱢᱮᱱᱟᱜ ᱠᱚᱣᱟ ᱵᱷᱤᱛᱤᱨ ᱨᱮ? ᱵᱟᱢ ᱞᱟᱹᱭ᱾ ᱦᱮᱸ, ᱥᱚᱲᱚᱠ ᱱᱟᱥᱟ ᱨᱮ᱾ ᱚ᱾ ᱚᱱᱟ ᱠᱷᱟᱹᱛᱤᱨ ᱱᱚᱰᱮ ᱠᱷᱚᱱ ᱩᱱᱤ ᱵᱟᱭ ᱥᱟᱦᱟᱜ ᱠᱟᱱᱟ᱾ ᱛᱚ ᱥᱟᱱᱟᱢ ᱜᱟᱛᱮ ᱠᱚ, ᱦᱟᱹᱛᱤ ᱧᱮᱞ ᱠᱷᱚᱱ ᱤᱧ ᱫᱚ ᱟᱫᱚ ᱤᱱᱟᱹᱜᱤᱧ ᱧᱮᱞ ᱠᱚᱣᱟ, ᱯᱚᱴᱟᱣ ᱮᱱᱟᱹᱧ᱾ ᱛᱚ ᱚᱲᱟᱜ ᱥᱮᱱᱤᱧ ᱨᱩᱣᱟᱹᱲ ᱠᱟᱱᱟ᱾ ᱡᱩᱫᱤ ᱦᱟᱹᱛᱤ ᱧᱮᱞ ᱡᱩᱫᱤ ᱟᱨᱦᱚᱸ ᱠᱚ ᱦᱤᱡᱩᱜ ᱠᱷᱟᱱ ᱟᱨᱦᱚᱸᱧ ᱧᱮᱞ ᱦᱚᱪᱚ ᱯᱮ ᱛᱟᱵᱚᱱᱟ ᱱᱟᱦᱟᱜ, ᱦᱟᱹᱛᱤ ᱚᱠᱟ ᱞᱮᱠᱟ ᱱᱟᱦᱟᱜ ᱠᱚ ᱧᱮᱞᱚᱜ ᱠᱟᱱᱟ᱾ ᱛᱚ ᱤᱧ ᱫᱚ ᱟᱫᱚ ᱛᱮᱦᱮᱧ ᱫᱚ ᱤᱱᱠᱟᱹ ᱜᱤᱧ ᱧᱮᱞ ᱠᱚᱣᱟ᱾ ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾